ᱱᱚᱝᱠᱟᱱ ᱪᱮᱫ ᱡᱤᱱᱤᱥ ᱫᱚ ᱠᱩᱲᱤᱭᱟᱜ ᱥᱟᱹᱲᱤ ᱞᱟᱛᱟᱨ ᱨᱮ ᱛᱟᱦᱮᱱᱟ? ᱚᱠᱚᱭᱟᱜ ᱪᱚ ᱦᱩᱰᱤᱧ ᱟᱨ ᱚᱠᱚᱭᱟᱜ ᱪᱚ ᱢᱟᱨᱟᱝᱟ᱾ ᱠᱟᱹᱴᱩᱵ ᱛᱮ ᱵᱟᱢ ᱯᱟᱥᱱᱟᱣ ᱞᱮᱠᱷᱟᱱ ᱵᱚᱞᱚ ᱜᱮ ᱵᱟᱝ ᱵᱚᱞᱚᱜᱼᱟ᱾ ᱥᱟᱱᱟᱢ ᱠᱚ ᱡᱚᱦᱟᱨ ᱜᱮ, ᱡᱚᱦᱟᱨ ᱜᱮ᱾ ᱤᱧ ᱜᱮ ᱥᱟᱦᱮᱵ ᱢᱩᱨᱢᱩ᱾ ᱟᱨ ᱟᱯᱮ ᱧᱮᱞ ᱦᱚᱪᱚ ᱯᱮ ᱠᱮᱪᱟᱜ ᱡᱟᱹᱢᱤ ᱯᱨᱚᱰᱟᱠᱥᱚᱱ᱾ ᱛᱮᱦᱮᱧ ᱦᱮᱡ ᱠᱟᱱᱟ ᱵᱟᱹᱨᱭᱟᱹᱛᱚᱜ᱾ ᱱᱚᱣᱟ ᱠᱷᱩᱴᱟᱹ ᱯᱟᱲ ᱞᱮ ᱦᱮᱡ ᱠᱟᱱᱟ, ᱧᱮᱞᱮᱫ ᱠᱚᱣᱟ ᱱᱚᱝᱠᱟ ᱛᱮ ᱪᱮᱫ ᱞᱮᱠᱟ ᱠᱚ ᱮᱱᱮᱡᱟ᱾ ᱚᱸᱰᱮ ᱞᱮ ᱦᱮᱡ ᱠᱟᱱᱟ᱾ ᱟᱨ ᱱᱚᱰᱮ ᱢᱤᱫᱴᱮᱱ ᱛᱤᱱᱟᱹᱜ ᱜᱟᱱ ᱱᱟᱣᱟ ᱠᱩᱠᱞᱤ ᱟᱹᱜᱩ ᱠᱟᱛᱮ ᱦᱮᱡ ᱦᱩᱭ ᱠᱟᱱᱟ᱾ ᱚᱱᱟ ᱠᱩᱠᱞᱤ ᱠᱷᱚᱱ ᱜᱮᱵᱚᱱ ᱠᱩᱞᱤ ᱧᱚᱜ ᱠᱚᱣᱟ᱾ ᱛᱚ ᱫᱮᱞᱟ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱫᱮᱞᱟ ᱵᱚᱱ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ᱾ ᱟᱯᱮ ᱫᱚ ᱵᱟᱹᱨᱭᱟᱹᱛ ᱠᱷᱚᱱ ᱯᱮ ᱦᱮᱡ ᱠᱟᱱᱟ ᱛᱚ? ᱦᱳᱭ᱾ ᱵᱟᱹᱨᱭᱟᱹᱛ ᱠᱷᱚᱱ? ᱦᱳᱭ, ᱟᱞᱮ ᱫᱚ ᱵᱟᱹᱨᱭᱟᱹᱛ ᱯᱟᱦᱴᱟ ᱠᱷᱚᱱᱟᱜ᱾ ᱛᱤᱱ ᱡᱳᱨ ᱯᱮ ᱮᱱᱮᱡ ᱠᱮᱜᱼᱟ? ᱟᱹᱰᱤ ᱡᱳᱨ ᱜᱮᱞᱮ ᱮᱱᱮᱡ ᱠᱮᱜᱼᱟ᱾ ᱯᱷᱤᱞᱦᱟᱞ ᱱᱤᱛᱚᱜ ᱢᱟᱞᱮ ᱮᱱᱮᱡ ᱠᱟᱱ ᱜᱮᱭᱟ, ᱛᱚ ᱟᱹᱰᱤ ᱜᱟᱱ ᱨᱮᱰᱮᱫ ᱜᱮᱭᱟ, ᱟᱨ ᱫᱩᱥᱨᱟ ᱞᱮ ᱢᱮᱱᱮᱫᱼᱟ ᱞᱮ, ᱟᱨ ᱫᱩᱥᱨᱟ ᱟᱠᱷᱲᱟ ᱞᱮ ᱵᱚᱞᱚ ᱩᱰᱩᱠᱚᱜᱼᱟ ᱢᱮᱱᱛᱮ᱾ ᱟᱨ ᱱᱚᱛᱮᱱ ᱠᱚ ᱠᱚᱲᱟ ᱯᱮ ᱥᱟᱵ ᱞᱮᱫ ᱠᱚᱣᱟ ᱥᱮ ᱵᱟᱝ? ᱯᱷᱤᱞᱦᱟᱞ ᱚᱱᱠᱟ ᱨᱮᱰᱮᱫ ᱨᱮᱢᱟ ᱦᱩᱭ ᱵᱟᱲᱟᱜ ᱜᱮᱭᱟ, ᱛᱚ ᱚᱱᱠᱟ ᱞᱮ ᱥᱟᱯᱲᱟᱣ ᱟᱠᱟᱱ ᱜᱮᱭᱟ᱾ ᱟᱯᱮ ᱢᱚᱡᱟ ᱵᱩᱡᱷᱟᱹᱜ ᱠᱟᱱᱟ ᱯᱟᱞᱮ? ᱟᱨ ᱞᱚᱞᱚ ᱨᱮᱫᱚ ᱟᱫᱚ ᱪᱮᱫ ᱞᱮᱠᱟ ᱵᱩᱡᱷᱟᱹᱜᱼᱟ? ᱮᱱᱮᱡ ᱨᱮᱢᱟ ᱢᱚᱡᱟ ᱢᱟ ᱵᱩᱡᱷᱟᱹᱜ ᱜᱮᱭᱟ᱾ ᱴᱷᱤᱠ ᱜᱮᱭᱟ, ᱢᱤᱫᱴᱮᱱ ᱠᱩᱠᱞᱤ ᱯᱮᱭᱟ, ᱢᱤᱫᱴᱮᱱ ᱠᱩᱠᱞᱤ᱾ ᱚᱱᱟ ᱠᱩᱠᱞᱤ ᱨᱮᱱᱟᱜ, ᱟᱵᱚᱱᱟᱜ ᱵᱟᱯᱞᱟ ᱨᱮᱫᱚ ᱪᱮᱫ ᱵᱚᱱ ᱮᱱᱮᱡᱼᱟ? ᱫᱚᱝ ᱵᱚᱱ ᱮᱱᱮᱡᱼᱟ᱾ ᱪᱮᱫ ᱵᱚᱱ ᱮᱱᱮᱡᱼᱟ? ᱫᱚᱝ, ᱫᱚᱝ᱾ ᱫᱚᱝ ᱜᱮᱵᱚᱱ ᱮᱱᱮᱡᱼᱟ? ᱦᱳᱭ᱾ ᱟᱹᱰᱤ ᱴᱷᱤᱠ, ᱚᱱᱟ ᱫᱚ ᱫᱚᱝ ᱜᱮᱵᱚᱱ ᱮᱱᱮᱡᱼᱟ᱾ ᱱᱚᱝᱠᱟᱱ ᱪᱮᱫ ᱫᱟᱨᱮ ᱢᱮᱱᱟᱜᱼᱟ, ᱢᱤᱫᱴᱮᱱ ᱜᱮ ᱵᱟᱦᱟᱜᱼᱟ, ᱡᱚ ᱫᱚ ᱟᱹᱰᱤ ᱜᱟᱱ ᱡᱚᱜᱼᱟ? ᱩᱭᱦᱟᱹᱨ ᱟᱠᱟᱫ ᱢᱟᱥᱮ᱾ ᱪᱮᱫ ᱵᱤᱱ ᱞᱟᱹᱭ ᱠᱮᱫ? ᱫᱩᱥᱨᱟᱹ ᱞᱟᱹᱭ ᱵᱤᱱ᱾ ᱢᱤᱫᱴᱮᱱ ᱫᱟᱨᱮ ᱨᱮ ᱢᱤᱫᱴᱮᱱ ᱜᱮ ᱵᱟᱦᱟᱜᱼᱟ, ᱡᱚ ᱫᱚ ᱟᱹᱰᱤ ᱜᱟᱱ ᱡᱚᱜᱼᱟ᱾ ᱚᱱᱟ ᱵᱟᱦᱟ ᱫᱚ ᱪᱮᱫ ᱠᱟᱱᱟ? ᱦᱳᱭ᱾ ᱵᱟᱠᱷᱟᱱ ᱚᱱᱟ ᱵᱟᱦᱟ ᱫᱚ ᱦᱩᱭᱩᱜ ᱠᱟᱱᱟ ᱥᱤᱸᱫᱩᱨ᱾ ᱥᱤᱸᱫᱩᱨ? ᱦᱳᱭ᱾ ᱥᱤᱸᱫᱩᱨ ᱜᱮ ᱞᱟᱹᱭ, ᱟᱹᱵᱤᱱ ᱪᱮᱫ ᱵᱤᱱ ᱞᱟᱹᱭᱟ? ᱤᱱᱟᱹᱜᱮ, ᱥᱤᱸᱫᱩᱨ ᱜᱮ᱾ ᱪᱮᱫ ᱞᱮᱠᱟ ᱨᱮ ᱥᱤᱸᱫᱩᱨ ᱦᱩᱭᱩᱜᱼᱟ? ᱥᱤᱸᱫᱩᱨ ᱫᱚ ᱱᱚᱣᱟ ᱠᱷᱟᱹᱛᱤᱨ, ᱵᱟᱦᱟ ᱫᱚ ᱦᱩᱭᱩᱜ ᱠᱟᱱᱟ ᱥᱤᱸᱫᱩᱨ ᱟᱨ ᱡᱚ ᱫᱚ ᱦᱩᱭᱩᱜ ᱠᱟᱱᱟ ᱡᱟᱦᱟᱸ ᱠᱤ ᱥᱚᱢᱯᱚᱨᱠᱚ᱾ ᱩᱱᱤ ᱫᱚ ᱟᱹᱞᱤᱧᱤᱡ, ᱢᱟᱱᱮ ᱠᱤ ᱤᱨᱤᱞᱤᱧ ᱠᱚᱲᱟ ᱠᱟᱱᱟᱭ, ᱩᱱᱤ ᱫᱚ ᱟᱹᱞᱤᱧᱤᱡ ᱜᱚᱲᱚᱢ ᱦᱟᱲᱟᱢ ᱠᱟᱱᱟᱭ, ᱩᱱᱤ ᱫᱚ ᱤᱧ ᱡᱟᱶᱟᱭ ᱠᱟᱱᱟᱭ, ᱩᱱᱤ ᱫᱚ ᱤᱨᱤᱞ ᱠᱚᱲᱟ ᱠᱟᱱᱟᱭ᱾ ᱚᱱᱮ ᱚᱱᱠᱟ ᱚᱱᱟ ᱚᱝᱥᱚ ᱛᱮ ᱢᱟᱱᱮ ᱡᱚ ᱥᱮᱱ ᱪᱟᱞᱟᱣᱮᱱᱟ᱾ ᱚᱱᱟ ᱠᱷᱟᱹᱛᱤᱨ ᱟᱹᱞᱤᱧ ᱫᱚ ᱥᱤᱸᱫᱩᱨ ᱞᱤᱧ ᱞᱟᱹᱭ ᱠᱮᱫᱟ᱾ ᱚᱱᱟ ᱦᱤᱱᱴᱥ ᱜᱮ ᱟᱨ ᱢᱤᱫᱴᱟᱝ, ᱱᱚᱣᱟ ᱴᱷᱤᱠ ᱜᱮᱭᱟ, ᱟᱹᱵᱤᱱᱟᱜ ᱩᱭᱦᱟᱹᱨ ᱛᱮ ᱟᱹᱰᱤ ᱴᱷᱤᱠ ᱜᱮᱭᱟ᱾ ᱟᱹᱞᱤᱧᱟᱜ ᱩᱭᱦᱟᱹᱨ ᱛᱮ ᱢᱤᱫᱴᱟᱝ, ᱱᱚᱣᱟ ᱫᱚ ᱱᱟᱦᱟᱜ ᱢᱤᱫᱴᱟᱝ ᱫᱟᱨᱮ ᱠᱟᱱ ᱜᱮᱭᱟ, ᱯᱨᱚᱠᱨᱤᱛ ᱨᱮ ᱫᱟᱨᱮ ᱩᱛᱟᱹᱨ ᱜᱮ, ᱟᱨ ᱡᱚ ᱦᱚᱸ ᱡᱚ ᱜᱮ, ᱵᱟᱦᱟ ᱦᱚᱸ ᱵᱟᱦᱟ ᱜᱮ᱾ ᱴᱷᱤᱠ ᱜᱮᱭᱟ᱾ ᱟᱪᱪᱷᱟ᱾ ᱡᱩᱫᱤ ᱟᱹᱵᱤᱱ ᱵᱤᱱ ᱢᱮᱱᱮᱫᱼᱟ ᱯᱨᱚᱠᱨᱤᱛ ᱨᱮ ᱱᱚᱣᱟ ᱫᱚ ᱫᱟᱨᱮ ᱠᱟᱱ ᱜᱮᱭᱟ, ᱛᱚ ᱮᱱᱠᱷᱟᱱ ᱫᱚ ᱫᱟᱨᱮ ᱨᱮᱢᱟ ᱟᱹᱰᱤ ᱜᱟᱱ ᱜᱮ ᱡᱚᱜᱼᱟ, ᱛᱚ ᱡᱷᱚᱛᱚ ᱫᱟᱨᱮ ᱜᱮᱵᱚᱱ ᱤᱫᱤ ᱫᱟᱲᱮᱭᱟᱜᱼᱟ ᱵᱚᱱ᱾ ᱵᱟᱝᱟ, ᱵᱟᱦᱟ ᱫᱚ ᱢᱤᱫᱴᱟᱝ ᱵᱟᱦᱟ, ᱫᱟᱨᱮ ᱨᱮᱜᱮ ᱢᱤᱫᱴᱟᱝ ᱵᱟᱦᱟ, ᱢᱤᱫᱴᱟᱝ ᱫᱟᱨᱮ ᱨᱮ ᱢᱤᱫᱴᱟᱝ ᱵᱟᱦᱟ, ᱟᱹᱰᱤ ᱜᱟᱱ ᱡᱚᱜᱼᱟ᱾ ᱚᱱᱠᱟᱱ ᱪᱮᱫ ᱢᱮᱱᱟᱜᱼᱟ? ᱪᱮᱫ ᱩᱭᱦᱟᱹᱨ ᱦᱤᱡᱩᱜ ᱠᱟᱱᱟ? ᱵᱤᱴᱤ ᱵᱟᱲᱟ᱾ ᱪᱮᱫ ᱞᱮᱠᱟ? ᱢᱤᱫᱴᱮᱱ ᱫᱟᱨᱮ ᱨᱮ ᱢᱤᱫᱴᱮᱱ ᱜᱮ ᱵᱟᱦᱟᱜᱼᱟ, ᱡᱚ ᱫᱚ ᱟᱹᱰᱤ ᱜᱟᱱ ᱡᱚᱜᱼᱟ᱾ ᱟᱯᱮ ᱚᱲᱟᱜ ᱨᱮ ᱢᱮᱱᱟᱜᱼᱟ? ᱟᱞᱮ ᱚᱲᱟᱜ ᱨᱮ? ᱟᱯᱮ ᱚᱲᱟᱜ ᱨᱮ ᱢᱮᱱᱟᱜᱼᱟ? ᱩᱭᱦᱟᱹᱨ ᱢᱟ ᱢᱮᱱᱟᱜ ᱜᱮᱭᱟ, ᱵᱟᱴ ᱱᱚᱣᱟ ᱞᱟᱹᱭ ᱴᱷᱤᱠᱚᱜᱼᱟ ᱥᱮ ᱵᱟᱝᱟ, ᱚᱱᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜᱼᱟ᱾ ᱪᱮᱥᱴᱟ᱾ ᱵᱟᱴ ᱦᱚᱲ ᱱᱚᱣᱟ ᱠᱚᱞᱤᱧ ᱞᱟᱹᱭ ᱞᱮᱠᱷᱟᱱ ᱦᱚᱭᱛᱳ ᱦᱚᱲ ᱯᱟᱞᱮ ᱱᱮᱜᱮᱴᱤᱵᱷ ᱠᱚ ᱤᱫᱤᱭᱟᱠᱚ, ᱚᱱᱟ ᱫᱚ ᱵᱟᱹᱞᱤᱧ ᱱᱮᱜᱮᱴᱤᱵᱷ ᱫᱚ ᱯᱩᱨᱟᱹ ᱯᱚᱡᱤᱴᱤᱵᱷ᱾ ᱯᱩᱨᱟᱹ ᱫᱟᱨᱮ, ᱫᱟᱨᱮ ᱟᱨ ᱫᱟᱨᱮ᱾ ᱮᱴᱟᱜ ᱜᱮ ᱵᱟᱝ᱾ ᱱᱚᱝᱠᱟ ᱢᱟ ᱢᱮᱱ ᱜᱟᱱᱚᱜ ᱞᱮᱠᱷᱟᱱ ᱢᱟ ᱟᱞᱮ ᱢᱟ ᱥᱟᱝᱥᱟᱨᱤᱠ ᱦᱚᱲ ᱠᱟᱱᱟᱞᱮ, ᱛᱚ ᱢᱤᱫᱴᱟᱝ ᱵᱟᱦᱟ ᱵᱤᱱ ᱢᱮᱱᱮᱫ ᱠᱷᱟᱱ, ᱡᱮᱢᱛᱤ ᱠᱤ, ᱢᱟᱱᱮ ᱵᱮᱥ ᱠᱟᱛᱷᱟ ᱠᱟᱱ ᱜᱮᱭᱟ, ᱡᱮᱢᱛᱤ ᱠᱤ ᱢᱤᱫᱴᱟᱝ ᱫᱷᱟᱹᱨᱛᱤ ᱢᱟᱛᱟ, ᱡᱮᱦᱮᱛᱩ ᱫᱷᱚᱨᱚ ᱡᱮ ᱟᱞᱮ, ᱢᱟᱱᱮ ᱢᱮᱱ ᱞᱮᱠᱷᱟᱱ ᱟᱞᱮ ᱡᱮᱛᱮ ᱵᱮᱲᱮ ᱜᱚᱨᱵᱷᱚ ᱞᱮ ᱫᱷᱟᱨᱚᱱᱮᱜᱼᱟ, ᱥᱮᱛᱮ ᱵᱮᱲᱮ ᱢᱟ ᱵᱟᱦᱟ ᱢᱟ ᱢᱤᱫᱴᱟᱝ ᱜᱮ ᱦᱩᱭᱩᱜᱼᱟ, ᱮᱱᱠᱷᱟᱱ ᱜᱤᱫᱽᱨᱟᱹ ᱡᱮᱛᱮ ᱡᱟᱦᱟᱸ ᱛᱤᱱᱟᱹᱝ ᱜᱮᱞᱮ ᱪᱟᱦᱟᱣᱟ ᱤᱱᱟᱹᱝ ᱜᱮᱞᱮ ᱡᱟᱱᱟᱢ ᱫᱟᱲᱮᱭᱟᱠᱚᱣᱟ, ᱦᱮᱸ ᱥᱮ? ᱢᱚᱬᱮ ᱜᱚᱴᱟᱝ, 10ᱴᱤ, 12ᱴᱤ, ᱚᱱᱟ ᱦᱚᱸᱵᱚᱱ ᱢᱮᱱ ᱫᱟᱲᱮᱭᱟᱜ ᱜᱮᱭᱟ᱾ ᱛᱚ ᱤᱱᱟᱹ ᱜᱮ ᱦᱤᱡᱩᱜ ᱠᱟᱱᱟ, ᱛᱚ ᱟᱨ ᱡᱟᱹᱥᱛᱤ ᱫᱚ ᱟᱹᱞᱤᱧᱟᱜ ᱢᱚᱱᱮ ᱨᱮᱫᱚ ᱵᱟᱭ ᱦᱤᱡᱩᱜ ᱠᱟᱱᱟ᱾ ᱚᱱᱟ ᱢᱟ ᱴᱷᱤᱠ ᱜᱮᱭᱟ ᱡᱮ, ᱟᱹᱞᱤᱧ ᱢᱮᱱᱟ ᱫᱟᱨᱮ ᱩᱛᱟᱹᱨ ᱜᱮ, ᱯᱩᱨᱟᱹ ᱱᱚᱜᱼᱚᱭ ᱢᱟᱫ ᱫᱟᱨᱮ, ᱱᱚᱣᱟ ᱫᱚ ᱫᱟᱨᱮ ᱠᱟᱱᱟ, ᱟᱹᱞᱤᱧ ᱚᱱᱟ ᱫᱟᱨᱮ ᱜᱮ ᱫᱟᱨᱮ ᱫᱚ᱾ ᱵᱟᱦᱟ ᱦᱚᱸ ᱵᱟᱦᱟ ᱜᱮ, ᱡᱚ ᱦᱚᱸ ᱡᱚ ᱜᱮ, ᱯᱩᱨᱟᱹ ᱱᱚᱣᱟ ᱫᱚ ᱱᱮᱪᱟᱨᱟᱞ᱾ ᱵᱟᱹᱞᱤᱧ ᱞᱟᱹᱭ ᱫᱟᱲᱮᱭᱟᱜᱼᱟ᱾ ᱟᱯᱮ ᱚᱲᱟᱜ ᱨᱮ ᱢᱮᱱᱟᱜᱼᱟ? ᱟᱞᱮ ᱚᱲᱟᱜ ᱫᱟᱜ ᱜᱷᱟᱴ ᱨᱮ, ᱫᱟᱜ ᱜᱷᱟᱴ ᱨᱮ ᱢᱮᱱᱟᱜᱼᱟ᱾ ᱫᱟᱜ ᱜᱷᱟᱴ ᱨᱮ ᱫᱚ ᱪᱮᱫ ᱫᱟᱨᱮ ᱢᱮᱱᱟᱜ ᱛᱟᱞᱮᱭᱟ? ᱯᱟᱯᱟᱭᱟ ᱫᱟᱨᱮ ᱠᱚ, ᱟᱢᱲᱟ ᱫᱟᱨᱮ, ᱩᱞ ᱫᱟᱨᱮ ᱠᱚ ᱢᱮᱱᱟᱜ ᱛᱟᱞᱮᱭᱟ᱾ ᱟᱨ ᱢᱤᱫᱴᱮᱱ ᱫᱟᱨᱮ? ᱟᱨ ᱪᱮᱫ ᱤᱭᱟᱹ? ᱟᱨ ᱢᱤᱫᱴᱮᱱ ᱫᱟᱨᱮ? ᱢᱮᱦᱮᱸᱫᱤ ᱫᱟᱨᱮ ᱠᱚ, ᱢᱮᱦᱮᱸᱫᱤ ᱫᱟᱨᱮ᱾ ᱢᱮᱦᱮᱸᱫᱤ ᱫᱟᱨᱮ ᱫᱚ ᱵᱟᱝ, ᱟᱨ ᱢᱤᱫᱴᱮᱱ ᱫᱟᱨᱮ? ᱰᱷᱮᱞᱟ ᱫᱟᱨᱮ᱾ ᱟᱨ ᱢᱤᱫᱴᱮᱱ ᱫᱟᱨᱮ? ᱰᱷᱮᱞᱟ ᱫᱟᱨᱮ, ᱤᱭᱟᱹ, ᱜᱟᱲᱟ ᱫᱟᱨᱮ ᱠᱚ᱾ ᱜᱟᱲᱟ ᱫᱟᱨᱮ ᱫᱚ ᱵᱟᱝᱟ, ᱤᱭᱟᱹ, ᱟᱠᱟᱥᱤ ᱫᱟᱨᱮ᱾ ᱵᱟᱝᱟ, ᱥᱟᱹᱨᱤᱜᱮ ᱫᱟᱫᱟ ᱛᱟᱞᱮ ᱞᱟᱹᱭ ᱫᱟᱲᱮᱭᱟᱜᱼᱟ, ᱛᱚ ᱟᱫᱚ ᱵᱟᱞᱮ ᱞᱟᱹᱭ ᱫᱟᱲᱮᱭᱟᱜ ᱠᱟᱱᱟ, ᱦᱳᱭ, ᱵᱟᱞᱮ ᱞᱟᱹᱭ ᱫᱟᱲᱮᱭᱟᱜ ᱠᱟᱱ ᱜᱮᱭᱟ ᱟᱫᱚ᱾ ᱤᱧᱟᱹᱜ ᱩᱭᱦᱟᱹᱨ ᱛᱮ ᱢᱤᱫᱴᱮᱱ ᱢᱮᱱᱟᱜᱼᱟ, ᱚᱱᱟᱧ ᱞᱟᱹᱭᱮᱜᱼᱟ, ᱦᱳᱭ᱾ ᱤᱧ ᱢᱮᱱᱟ ᱚᱱᱟ ᱫᱚ ᱠᱟᱭᱨᱟ ᱫᱟᱨᱮ ᱯᱟᱞᱮ᱾ ᱠᱟᱭᱨᱟ ᱫᱟᱨᱮ᱾ ᱠᱟᱭᱨᱟ ᱫᱟᱨᱮ᱾ ᱠᱟᱭᱨᱟ ᱫᱟᱨᱮ᱾ ᱟᱞᱮ ᱢᱟ ᱫᱟᱜ ᱜᱷᱟᱴ ᱨᱮᱜᱮ ᱠᱟᱭᱨᱟ ᱫᱟᱨᱮ ᱠᱚ ᱵᱟᱞᱮ ᱨᱚᱦᱚᱭ ᱟᱠᱟᱫ᱾ ᱚᱠᱟᱨᱮ ᱦᱤᱡᱩᱜ? ᱦᱳᱭ, ᱚᱱᱟ ᱠᱷᱟᱹᱛᱤᱨ ᱜᱮ ᱵᱟᱞᱮ ᱩᱭᱦᱟᱹᱨ ᱟᱨ ᱯᱟᱞᱮ ᱛᱟᱦᱮᱱ ᱠᱷᱟᱱ᱾ ᱵᱟᱹᱱᱩᱜ ᱠᱟᱜᱼᱟ᱾ ᱟᱞᱮ ᱫᱚ ᱵᱟᱞᱮ ᱨᱚᱦᱚᱭ ᱟᱠᱟᱫ᱾ ᱟᱹᱞᱤᱧᱟᱜ ᱩᱭᱦᱟᱹᱨ ᱛᱮ ᱵᱟᱲᱜᱮ ᱜᱮ ᱵᱟᱹᱱᱩᱜ ᱛᱟᱞᱮᱭᱟ, ᱚᱠᱟ ᱨᱮᱞᱮ ᱨᱚᱦᱚᱭᱟ? ᱱᱚᱣᱟ ᱛᱤᱱᱟᱹᱜ ᱵᱟᱦᱟᱜᱼᱟ? ᱢᱤᱫᱴᱟᱝ ᱵᱟᱦᱟ᱾ ᱢᱤᱫᱴᱤᱡ᱾ ᱵᱟᱦᱟ ᱢᱟ ᱢᱤᱫᱴᱟᱝ ᱜᱮ ᱵᱟᱦᱟ, ᱵᱟᱴ ᱠᱷᱚᱸᱰᱟ ᱛᱟᱦᱮᱱᱟ, ᱚᱱᱟ ᱨᱮ ᱯᱚᱴᱚᱢ ᱯᱚᱴᱚᱢ ᱠᱟᱛᱮ ᱛᱟᱦᱮᱱᱟ, ᱛᱚ ᱚᱱᱟ ᱠᱷᱚᱱᱟᱜ ᱜᱮ ᱠᱟᱭᱨᱟ ᱢᱟ ᱩᱰᱩᱠᱚᱜᱼᱟ᱾ ᱟᱫᱚ ᱚᱱᱟ ᱫᱚ ᱢᱤᱫᱴᱟᱝ ᱜᱮᱵᱚᱱ ᱢᱮᱱᱟ᱾ ᱵᱟᱦᱟ ᱫᱚ ᱱᱟᱜ ᱢᱤᱫᱴᱟᱝ ᱵᱚᱱ ᱢᱮᱱᱟ᱾ ᱦᱳᱭ, ᱦᱳᱭ, ᱦᱳᱭ᱾ ᱟᱨ ᱡᱚ ᱫᱚ ᱱᱟᱜ ᱟᱹᱰᱤ ᱜᱟᱱ ᱵᱚᱱ ᱞᱟᱹᱭᱟ᱾ ᱟᱹᱰᱤ ᱜᱟᱱ ᱵᱚᱱ ᱞᱟᱹᱭᱟ᱾ ᱟᱨ ᱢᱤᱫᱴᱮᱱ ᱠᱩᱠᱞᱤ ᱞᱟᱥᱴ ᱨᱮ, ᱟᱫᱚ ᱵᱚᱱ ᱮᱱᱮᱡᱼᱟ, ᱦᱮᱸ ᱥᱮ? ᱱᱚᱝᱠᱟᱱ ᱪᱮᱫ ᱡᱤᱱᱤᱥ ᱫᱚ ᱠᱩᱲᱤᱭᱟᱜ ᱥᱟᱹᱲᱤ ᱞᱟᱛᱟᱨ ᱨᱮ ᱛᱟᱦᱮᱱᱟ, ᱚᱠᱚᱭᱟᱜ ᱪᱚ ᱦᱩᱰᱤᱧ ᱟᱨ ᱚᱠᱚᱭᱟᱜ ᱪᱚ ᱢᱟᱨᱟᱝᱟ? ᱠᱟᱹᱴᱩᱵ ᱛᱮ ᱵᱟᱢ ᱯᱟᱥᱱᱟᱣ ᱞᱮᱠᱷᱟᱱ ᱵᱚᱞᱚ ᱜᱮ ᱵᱟᱝ ᱵᱚᱞᱚᱜᱼᱟ᱾ अरे, कहना क्या चाहते हो? ᱚᱠᱟᱨᱮ ᱛᱟᱦᱮᱱᱟ? ᱟᱯᱮ ᱠᱩᱲᱤ ᱦᱚᱯᱚᱱᱟᱜ ᱥᱟᱹᱲᱤ ᱞᱟᱛᱟᱨ ᱨᱮ ᱛᱟᱦᱮᱱᱟ᱾ ᱚᱠᱚᱭᱟᱜ ᱪᱚ ᱠᱟᱹᱴᱤᱡᱼᱟ, ᱚᱠᱚᱭᱟᱜ ᱪᱚ ᱥᱮᱬᱟᱜᱼᱟ᱾ ᱟᱨ ᱠᱟᱹᱴᱩᱵ ᱛᱮ ᱵᱟᱢ ᱯᱟᱥᱱᱟᱣ ᱞᱮᱠᱷᱟᱱ ᱵᱚᱞᱚ ᱜᱮ ᱵᱟᱝ ᱵᱚᱞᱚᱜᱼᱟ᱾ ᱡᱟᱸᱜᱟ ᱯᱮᱲᱤ᱾ ᱡᱟᱸᱜᱟ ᱯᱮᱲᱤ᱾ ᱟᱹᱵᱤᱱ ᱪᱮᱫ ᱵᱤᱱ ᱞᱟᱹᱭ? ᱚᱱᱟᱜᱮ᱾ ᱦᱮᱸ? ᱚᱱᱟᱜᱮ᱾ ᱟᱹᱱᱤ ᱞᱟᱹᱭ ᱛᱮ ᱚᱱᱟᱜᱮ, ᱚᱱᱟᱜᱮ᱾ ᱟᱫᱚ ᱟᱹᱞᱤᱧ ᱫᱚ ᱵᱟᱹᱞᱤᱧ ᱵᱟᱲᱟᱭᱟ ᱛᱚ, ᱟᱫᱚ ᱪᱮᱫ ᱞᱤᱧ ᱞᱟᱹᱭᱟ? ᱚᱱᱟᱜᱮ ᱞᱤᱧ ᱞᱟᱹᱭᱟ᱾ ᱛᱤ ᱛᱮ ᱯᱟᱥᱱᱟᱣ ᱦᱩᱭᱩᱜᱼᱟ, ᱠᱟᱹᱴᱩᱵ ᱛᱮ ᱯᱟᱥᱱᱟᱣ ᱦᱩᱭᱩᱜᱼᱟ ᱥᱮ ᱵᱟᱝ? ᱦᱚᱸ᱾ ᱡᱟᱸᱜᱟ ᱯᱮᱲᱮ ᱟᱨ ᱪᱮᱫ ᱦᱩᱭᱩᱜᱼᱟ? ᱟᱨ ᱚᱱᱠᱟ ᱵᱚᱱ ᱢᱮᱱ ᱜᱟᱱ ᱞᱮᱠᱷᱟᱱ ᱡᱟᱸᱜᱟ ᱢᱩᱫᱟᱹᱢ ᱦᱚᱸ ᱦᱩᱭ ᱫᱟᱲᱮᱭᱟᱜᱼᱟ᱾ ᱛᱚ ᱤᱱᱟᱹ ᱠᱷᱚᱱ ᱟᱫᱚ ᱤᱱᱟᱹ ᱜᱮᱞᱤᱧ ᱞᱟᱹᱭᱟ, ᱟᱫᱚ ᱵᱟᱹᱞᱤᱧ ᱵᱟᱲᱟᱭᱟ, ᱤᱱᱟᱹ ᱜᱮᱞᱤᱧ ᱵᱟᱲᱟᱭᱟ᱾ ᱡᱟᱸᱜᱟ ᱢᱩᱫᱟᱹᱢᱟ ᱥᱤᱫᱷᱟᱹ ᱵᱚᱱ ᱥᱟᱢᱵᱟᱣᱟ, ᱚᱱᱟ ᱫᱚ ᱠᱟᱹᱴᱩᱵ ᱛᱮ ᱠᱟᱹᱡ ᱯᱟᱥᱱᱟᱣ ᱧᱚᱜ ᱦᱩᱭᱩᱜᱼᱟ᱾ ᱵᱟᱭ ᱪᱟᱱᱥ ᱨᱮ ᱯᱟᱥᱱᱟᱣ ᱨᱮᱱᱟᱜ ᱟᱹᱰᱤ ᱜᱟᱱ ᱥᱚᱢᱵᱷᱚᱵᱚᱱᱟ, ᱟᱫᱚ ᱩᱱᱠᱩ ᱫᱚ ᱵᱟᱵᱚᱱ ᱯᱟᱥᱱᱟᱣᱟ᱾ ᱠᱟᱹᱴᱩᱵ ᱛᱮ ᱤᱧ ᱞᱟᱹᱭ ᱥᱚᱫᱚᱨ ᱟᱯᱮ ᱜᱮ, ᱠᱟᱹᱴᱩᱵ ᱛᱮ, ᱛᱤ ᱠᱟᱹᱴᱩᱵ ᱛᱮᱵᱚᱱ ᱯᱟᱥᱱᱟᱣᱟ ᱠᱤᱝᱵᱟ ᱡᱟᱸᱜᱟ ᱠᱟᱹᱴᱩᱵ ᱛᱮᱵᱚᱱ ᱯᱟᱥᱱᱟᱣᱟ, ᱠᱤᱱᱛᱩ ᱥᱟᱢᱵᱟᱣ ᱫᱚ ᱯᱟᱥᱱᱟᱣ ᱠᱟᱛᱮ ᱵᱚᱱ ᱥᱟᱢᱵᱟᱣᱟ᱾ ᱥᱟᱹᱲᱤ ᱞᱟᱛᱟᱨ ᱨᱮ ᱚᱱᱠᱟᱱ ᱛᱟᱦᱮᱱ ᱡᱤᱱᱤᱥ ᱢᱟ ᱚᱱᱟ ᱜᱮ ᱦᱩᱭᱩᱜ ᱠᱟᱱᱟ, ᱟᱨ ᱢᱟ ᱚᱱᱟ ᱜᱮ ᱦᱩᱭᱩᱜ ᱠᱟᱱᱟ, ᱟᱫᱚ ᱤᱱᱟᱹ ᱜᱮ ᱱᱟᱦᱟᱜ ᱞᱮ ᱵᱟᱲᱟᱭ ᱠᱷᱟᱡ ᱫᱚ ᱚᱱᱮᱧ ᱞᱟᱹᱭ ᱥᱚᱫᱚᱨ ᱟᱯᱮ, ᱠᱟᱹᱴᱩᱵ ᱛᱮ ᱯᱟᱥᱱᱟᱣ ᱦᱩᱭᱩᱜᱼᱟ, ᱡᱟᱸᱜᱟ ᱠᱟᱹᱴᱩᱵ ᱦᱩᱭᱩᱜᱼᱟ ᱠᱤᱝᱵᱟ ᱛᱤ ᱠᱟᱹᱴᱩᱵ ᱦᱩᱭᱩᱜᱼᱟ, ᱠᱤᱱᱛᱩ ᱯᱟᱥᱱᱟᱣ ᱠᱟᱛᱮ ᱥᱟᱢᱵᱟᱣ ᱦᱩᱭᱩᱜᱼᱟ᱾ ᱵᱟᱲᱟᱭ ᱢᱟᱞᱮ ᱵᱟᱲᱟᱭ ᱜᱮᱭᱟ, ᱵᱟᱴ ᱥᱟᱭᱟᱫ ᱱᱮᱜᱮᱴᱤᱵᱷ ᱦᱩᱭᱩᱜᱼᱟ ᱥᱮ ᱯᱚᱡᱮᱴᱤᱵᱷ ᱦᱩᱭᱩᱜᱼᱟ? ᱯᱚᱡᱮᱴᱤᱵᱷ, ᱯᱚᱡᱮᱴᱤᱵᱷ, ᱯᱚᱡᱮᱴᱤᱵᱷ᱾ ᱯᱚᱡᱮᱴᱤᱵᱷ ᱦᱩᱭᱩᱜᱼᱟ ᱛᱚ, I don't know. ᱦᱚᱸ, ᱥᱮᱴᱮᱨ ᱠᱮᱫᱟ ᱯᱮ, ᱚᱱᱟ ᱯᱟᱸᱡᱚᱱ ᱵᱤᱱ ᱞᱟᱹᱭ ᱠᱮᱫᱟ, ᱚᱱᱟ ᱥᱩᱨ ᱨᱮᱱᱟᱜ ᱜᱮ᱾ ᱯᱟᱸᱡᱚᱱ ᱥᱩᱨ ᱨᱮᱱᱟᱜ ᱜᱮ᱾ ᱯᱟᱸᱡᱚᱱ ᱥᱩᱨ ᱨᱮᱱᱟᱜ ᱜᱮ᱾ ᱯᱟᱸᱡᱚᱱ ᱥᱩᱨ᱾ ᱥᱟᱭᱟ᱾ ᱥᱟᱭᱟ ᱢᱟ ᱪᱮᱛᱟᱱ ᱧᱮᱞᱚᱜᱼᱟ, ᱚᱱᱟ ᱠᱟᱹᱴᱩᱵ ᱛᱮ ᱵᱟᱵᱚ ᱥᱟᱭᱟ ᱫᱚ ᱯᱟᱞᱮ ᱥᱚᱠᱥ ᱠᱚᱵᱤᱱ ᱞᱟᱹᱭᱟ? ᱢᱤᱫ ᱯᱨᱚᱠᱟᱨ ᱛᱮ ᱥᱚᱠᱥ ᱦᱚᱸ ᱦᱩᱭ ᱫᱟᱲᱮᱭᱟᱜᱼᱟ᱾ ᱦᱩᱭ ᱫᱟᱲᱮᱭᱟᱜ ᱜᱮᱭᱟ ᱪᱚ᱾ ᱥᱚᱠᱥ ᱦᱚᱸ ᱦᱩᱭᱩᱜᱼᱟ᱾ ᱛᱚ ᱚᱱᱟ ᱦᱚᱸ ᱠᱟᱹᱴᱩᱵ ᱛᱮ ᱯᱟᱥᱱᱟᱣ ᱠᱟᱛᱮ ᱚᱱᱟ ᱥᱩᱨ ᱨᱮ ᱟᱨ ᱢᱤᱫᱴᱟᱝ ᱪᱮᱫ ᱦᱩᱭᱩᱜᱼᱟ? ᱟᱨ ᱢᱤᱫᱴᱟᱝ ᱚᱱᱟ ᱵᱚᱱ ᱢᱮᱱ ᱜᱟᱱ ᱞᱮᱠᱷᱟᱱ ᱢᱟ ᱟᱵᱚ ᱵᱚᱱ ᱟᱨ ᱵᱟᱥ ᱤᱱᱟᱹ ᱜᱮ, ᱟᱹᱞᱤᱧ ᱫᱚ ᱟᱫᱚ ᱵᱟᱹᱞᱤᱧ ᱞᱟᱹᱭᱟ᱾ ᱥᱚᱠᱥ ᱥᱩᱨ ᱨᱮᱱᱟᱜ ᱟᱨ ᱢᱤᱫᱴᱟᱝ ᱦᱩᱭᱩᱜᱼᱟ᱾ ᱥᱚᱠᱥ ᱥᱩᱨ ᱨᱮᱱᱟᱜ᱾ ᱤᱭᱟᱹ ᱯᱟᱞᱮ, ᱪᱚᱯᱯᱚᱞ ᱠᱚ ᱯᱟᱞᱮ᱾ ᱵᱟᱝᱟ, ᱪᱚᱯᱯᱚᱞ ᱠᱚ ᱵᱟᱝᱟ᱾ ᱪᱮᱫᱟᱜ ᱡᱩᱫᱤ ᱠᱩᱲᱤ ᱦᱚᱯᱚᱱ ᱞᱮ ᱦᱚᱨᱚᱜ ᱜᱮᱭᱟ, ᱠᱩᱲᱤ ᱦᱚᱯᱚᱱ ᱢᱟ ᱤᱱᱟᱹ ᱜᱮᱞᱮ ᱦᱚᱨᱚᱜ ᱜᱮᱭᱟ, ᱵᱟᱴ ᱠᱚᱲᱟ ᱦᱚᱯᱚᱱᱟᱜ ᱠᱟᱛᱷᱟ ᱠᱷᱟᱱ ᱫᱚ ᱵᱟᱞᱮ ᱞᱟᱹᱭ ᱫᱟᱲᱮᱭᱟᱜᱼᱟ᱾ ᱵᱟᱝ, ᱠᱚᱲᱟ ᱦᱚᱯᱚᱱ ᱵᱟᱝᱟ ᱢᱮᱱᱛᱮ ᱚᱱᱟ ᱵᱟᱹᱞᱤᱧ ᱞᱟᱹᱭ ᱠᱟᱫ ᱫᱚ᱾ ᱡᱮ ᱠᱚᱲᱟ ᱦᱚᱯᱚᱱ ᱵᱟᱠᱚ ᱦᱚᱨᱚᱜ, ᱚᱱᱟ ᱦᱚᱸ ᱵᱟᱹᱞᱤᱧ ᱞᱟᱹᱭ, ᱠᱷᱟᱹᱞᱤ ᱢᱟᱱᱮ ᱢᱟᱱᱮ ᱢᱤᱫᱴᱮᱱ ᱠᱩᱥᱤᱭᱟᱱ ᱤᱫᱤ ᱠᱟᱛᱮ ᱠᱚᱲᱟ ᱠᱩᱲᱤ ᱠᱷᱟᱱ ᱡᱷᱟᱹᱞᱩᱜᱼᱟ ᱛᱚ, ᱚᱱᱟ᱾ ᱯᱟᱞᱮ ᱡᱩᱛᱟᱹ ᱠᱚᱵᱤᱱ ᱞᱟᱹᱭᱮᱜᱼᱟ? ᱱᱚᱜᱼᱚᱭ ᱞᱮ ᱦᱚᱨᱚᱜᱟ᱾ ᱪᱮᱫ ᱞᱮᱠᱟ ᱨᱮᱯᱮ ᱦᱚᱨᱚᱜᱮᱜᱼᱟ ᱚᱱᱟ? ᱛᱤ ᱛᱮᱜᱮ ᱞᱮ ᱦᱚᱨᱚᱜᱮᱜᱼᱟ᱾ ᱠᱟᱹᱴᱩᱵ ᱛᱮᱯᱮ ᱱᱚᱝᱠᱟᱭᱟ ᱥᱮ? ᱦᱳᱭ᱾ ᱦᱳᱭ, ᱛᱚᱵᱮ ᱡᱩᱛᱟᱹ ᱠᱟᱱ ᱜᱮᱭᱟ᱾ ᱦᱳᱭ, ᱱᱚᱣᱟ ᱠᱩᱠᱞᱤ ᱨᱮᱱᱟᱜ ᱛᱮᱞᱟ ᱫᱚ ᱢᱟᱱᱮ ᱡᱩᱛᱟᱹ ᱜᱮ᱾ ᱡᱩᱛᱟᱹ ᱜᱮ? ᱢᱟᱱᱮ ᱟᱢᱟᱜ ᱥᱟᱹᱲᱤ ᱞᱟᱛᱟᱨ ᱨᱮ ᱛᱟᱦᱮᱱᱟ, ᱢᱟᱱᱮ ᱢᱤᱫᱴᱟᱝ ᱠᱩᱥᱪᱟᱱ ᱞᱮᱠᱟ ᱠᱷᱟᱱ ᱢᱟᱱᱮ ᱚᱱᱠᱟ ᱵᱮᱱᱟᱣ ᱦᱩᱭᱩᱜᱼᱟ, ᱡᱮᱢᱛᱤ ᱟᱞᱚ ᱠᱚ ᱵᱩᱡᱷᱟᱹᱣ ᱢᱟ᱾ ᱚᱱᱟ ᱠᱟᱹᱴᱩᱵ ᱛᱮᱵᱚᱱ ᱯᱟᱥᱱᱟᱣ ᱞᱮᱱᱟ ᱠᱷᱟᱱ ᱵᱩᱡᱷᱟᱹᱣ ᱜᱮᱭᱟ᱾ ᱚᱠᱟ ᱪᱚ ᱠᱟᱹᱴᱤᱡᱟᱜ ᱛᱟᱦᱮᱱᱟ, ᱚᱠᱟ ᱪᱚ ᱥᱮᱬᱟ ᱛᱟᱦᱮᱱᱟ᱾ ᱠᱟᱹᱴᱤᱡ ᱦᱚᱲᱟᱜ ᱫᱚ ᱠᱟᱹᱴᱤᱡ ᱜᱮᱭᱟ, ᱥᱮᱬᱟ ᱦᱚᱲᱟᱜ ᱫᱚ ᱥᱮᱬᱟ ᱜᱮ᱾ ᱚᱱᱟ ᱠᱷᱟᱹᱛᱤᱨ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚ ᱡᱩᱛᱟᱹ ᱜᱮ ᱱᱟᱜ ᱦᱩᱭᱩᱜ ᱠᱟᱱᱟ᱾ ᱴᱷᱤᱠ ᱜᱮᱭᱟ ᱵᱤᱴᱤ, ᱟᱹᱞᱤᱧ ᱥᱟᱞᱟᱜ ᱢᱤᱫ ᱚᱠᱛᱚ ᱵᱤᱱ ᱜᱟᱞᱢᱟᱨᱟᱣ ᱠᱮᱫᱟ, ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ ᱜᱮ᱾